ᱡᱮ ᱟᱞᱮ ᱵᱷᱳᱴᱟᱨ ᱠᱟᱨᱰ ᱥᱮ ᱟᱫᱷᱟᱨ ᱠᱟᱨᱰ ᱢᱮᱱᱟᱜ ᱠᱟᱜ ᱠᱷᱟᱹᱛᱤᱨ ᱟᱞᱮ ᱫᱤᱠᱩ ᱞᱮᱠᱚ ᱞᱮᱠᱷᱟᱭᱮᱫ ᱞᱮᱭᱟ, ᱱᱚᱣᱟ ᱠᱷᱟᱹᱛᱤᱨ ᱛᱮ ᱟᱞᱮ ᱱᱟᱜᱚᱨᱤᱠᱚᱛᱛᱚ ᱞᱮ ᱛᱮᱡ ᱠᱮᱫᱟ᱾ ᱡᱟᱦᱟᱸ ᱫᱚ ᱱᱚᱜᱼᱚᱭ ᱟᱡ ᱵᱷᱳᱴᱟᱨ ᱟᱭᱰᱤ ᱠᱚ, ᱡᱟᱦᱟᱸ ᱟᱫᱷᱟᱨ, ᱯᱮᱱ ᱠᱚ, ᱡᱟᱦᱟᱸ ᱠᱚ ᱠᱟᱱᱟ, ᱢᱟᱱᱮ ᱥᱤᱴᱤᱡᱮᱱᱥᱤᱯ ᱞᱮᱠᱟᱛᱮ ᱡᱟᱦᱟᱸ ᱢᱤᱫᱴᱟᱝ ᱤᱭᱟᱹ ᱠᱚ, ᱚᱱᱟ ᱠᱚ ᱱᱚᱰᱮ ᱞᱮ ᱥᱮᱞᱮᱱᱰᱟᱨ ᱠᱮᱫᱟ᱾ ᱚᱱᱮ ᱟᱹᱞᱤᱧ ᱵᱟᱹᱞᱤᱧ ᱞᱟᱹᱭᱫᱟ, ᱢᱟᱱᱮ ᱟᱫᱷᱟᱨ, ᱵᱷᱳᱴᱟᱨ, ᱯᱮᱱ ᱠᱟᱨᱰ ᱡᱟᱦᱟᱸᱭ ᱠᱟᱹᱢᱤᱭᱟ, ᱢᱟᱹᱡᱷᱤ ᱥᱚᱨᱠᱟᱨᱟᱜ ᱠᱟᱬᱟ ᱚᱱᱟᱜᱮᱭ ᱠᱟᱹᱢᱤᱭᱟ᱾ ᱵᱷᱳᱴ ᱦᱩᱭ ᱟᱠᱟᱱᱟ ᱢᱚᱴᱟᱢᱩᱴᱤ 78 ᱵᱚᱪᱷᱚᱨ ᱯᱟᱨᱚᱢᱮᱱᱟ᱾ ᱛᱚ ᱱᱤᱛᱚᱜ ᱟᱞᱮ ᱞᱮ ᱵᱩᱡᱽ ᱧᱟᱢ ᱠᱮᱫᱟ, ᱱᱚᱣᱟ ᱵᱷᱟᱨᱚᱛ ᱫᱤᱥᱚᱢ ᱨᱮᱫᱚ ᱵᱟᱨᱭᱟ ᱥᱚᱨᱠᱟᱨ ᱠᱤᱱ ᱪᱟᱞᱟᱜ ᱠᱟᱱᱟ, ᱢᱤᱫᱴᱟᱝ ᱫᱚ ᱱᱟᱜᱚᱨᱤᱠ ᱥᱚᱨᱠᱟᱨ ᱟᱨ ᱢᱤᱫᱴᱟᱝ ᱫᱚ ᱢᱟᱹᱡᱷᱤ ᱥᱚᱨᱠᱟᱨ᱾ ᱮᱥᱟᱭᱟᱨ ᱤᱫᱤ ᱠᱟᱛᱮ ᱵᱟᱸᱠᱩᱲᱟ ᱨᱮ ᱢᱤᱫ ᱱᱟᱣᱟ ᱵᱤᱵᱟᱫ᱾ ᱵᱟᱸᱠᱩᱲᱟ ᱨᱮ 300 ᱦᱚᱲ ᱵᱟᱝ ᱠᱚ ᱯᱮᱨᱮᱡ ᱮᱫᱟ ᱮᱥᱟᱭᱟᱨ ᱯᱷᱨᱚᱢ᱾ ᱵᱤᱰᱤᱳ ᱴᱷᱮᱱ ᱠᱚ ᱯᱨᱚᱛᱛᱟᱦᱟᱨ ᱠᱮᱫᱟ ᱥᱟᱱᱛᱟᱲ ᱜᱷᱟᱨᱚᱸᱡᱽ ᱨᱮᱱ ᱦᱚᱲ᱾ ᱢᱟᱹᱡᱷᱤ ᱥᱚᱨᱠᱟᱨ ᱨᱮ ᱢᱮᱱᱟᱜᱼᱟ ᱯᱟᱹᱛᱭᱟᱹᱣ ᱢᱮᱱᱛᱮ ᱞᱟᱹᱭ᱾ ᱫᱤᱥᱚᱢ ᱨᱮᱱ ᱟᱞᱮ ᱠᱟᱱᱟᱞᱮ ᱢᱩᱞᱵᱟᱥᱤ ᱢᱮᱱᱛᱮ ᱫᱟᱹᱵᱤ᱾ ᱵᱟᱝᱜᱟᱞ ᱯᱚᱱᱚᱛ ᱨᱮᱭᱟᱜ ᱵᱟᱸᱠᱩᱲᱟ ᱨᱮ ᱟᱹᱰᱤᱜᱟᱱ ᱥᱟᱱᱛᱟᱲ ᱜᱷᱟᱨᱚᱸᱡᱽ ᱨᱮᱱ ᱦᱚᱲ ᱮᱥᱟᱭᱟᱨ ᱯᱷᱨᱚᱢ ᱯᱮᱨᱮᱡ ᱞᱟᱹᱜᱤᱫ ᱛᱮ ᱨᱮᱵᱮᱱ ᱵᱟᱹᱱᱩᱜ ᱟᱠᱟᱫ ᱠᱚᱣᱟ᱾ ᱩᱱᱠᱩ ᱠᱚᱣᱟᱜ ᱞᱟᱹᱭ ᱠᱟᱱ ᱛᱟᱠᱚᱣᱟ ᱡᱮ ᱱᱚᱣᱟ ᱫᱤᱥᱚᱢ ᱨᱮᱱ, ᱢᱮᱱᱫᱚ ᱱᱚᱣᱟ ᱵᱷᱟᱨᱚᱛ ᱫᱤᱥᱚᱢ ᱨᱮᱱ ᱟᱞᱮ ᱫᱚ ᱢᱩᱞᱵᱟᱥᱤ ᱠᱟᱱᱟᱞᱮ ᱟᱨ ᱚᱱᱠᱟ ᱞᱮᱠᱟᱛᱮ ᱟᱞᱮ ᱟᱞᱮᱭᱟᱜ ᱩᱯᱨᱩᱢ ᱮᱢ ᱞᱟᱹᱜᱤᱫ ᱛᱮ ᱵᱷᱳᱴᱟᱨ ᱠᱟᱨᱰ ᱟᱨ ᱟᱫᱷᱟᱨ ᱠᱟᱨᱰ ᱫᱚ ᱞᱟᱹᱠᱛᱤ ᱵᱟᱹᱱᱩᱜ ᱟᱠᱟᱫ, ᱪᱮᱫᱟᱜ ᱥᱮ ᱟᱞᱮᱭᱟᱜ ᱫᱚ ᱢᱟᱹᱡᱷᱤ ᱥᱚᱨᱠᱟᱨ ᱢᱮᱱᱟᱜᱼᱟ᱾ ᱚᱯᱷᱤᱥ ᱞᱮ ᱦᱮᱡ ᱞᱮᱱᱟ ᱱᱚᱣᱟ ᱠᱷᱟᱹᱛᱤᱨ ᱛᱮᱜᱮ, ᱡᱟᱦᱟᱸ ᱫᱚ ᱟᱞᱮ ᱚᱱᱛᱚᱨᱨᱟᱥᱴᱨᱤᱭᱚ ᱥᱚᱢᱟᱡᱽᱵᱟᱫᱽ ᱢᱟᱹᱡᱷᱤ ᱥᱚᱨᱠᱟᱨ ᱡᱟᱦᱟᱸᱭ ᱠᱚ ᱱᱚᱣᱟ ᱠᱟᱨᱰ ᱞᱮ ᱠᱚᱨᱟᱣ ᱟᱠᱟᱫᱟ᱾ ᱟᱫᱚ ᱚᱱᱟ ᱞᱮᱠᱟᱨᱮ ᱡᱟᱦᱟᱸ ᱫᱚ ᱱᱚᱜᱼᱚᱭ ᱟᱡ ᱵᱷᱳᱴᱟᱨ ᱟᱭᱰᱤ ᱠᱚ, ᱡᱟᱦᱟᱸ ᱟᱫᱷᱟᱨ, ᱯᱮᱱ ᱠᱚ, ᱡᱟᱦᱟᱸ ᱠᱚ ᱠᱟᱱᱟ, ᱢᱟᱱᱮ ᱥᱤᱴᱤᱡᱮᱱᱥᱤᱯ ᱞᱮᱠᱟᱛᱮ ᱡᱟᱦᱟᱸ ᱢᱤᱫᱴᱟᱝ ᱤᱭᱟᱹ ᱠᱚ, ᱚᱱᱟ ᱠᱚ ᱱᱚᱰᱮ ᱞᱮ ᱥᱮᱞᱮᱱᱰᱟᱨ ᱠᱮᱫᱟ, ᱯᱨᱟᱭ 200 ᱜᱟᱱ ᱢᱟᱱᱮ ᱦᱚᱲ᱾ ᱪᱮᱫ ᱪᱮᱫ ᱯᱮ ᱮᱢ ᱠᱮᱫᱟ ᱱᱚᱰᱮ? ᱱᱚᱰᱮ ᱫᱚ ᱟᱞᱮ ᱮᱢ ᱠᱮᱫᱟᱞᱮ, ᱱᱚᱰᱮ ᱟᱞᱮ ᱡᱟᱦᱟᱸ ᱠᱚᱫᱚ ᱱᱚᱰᱮ ᱟᱫᱷᱟᱨ, ᱵᱷᱳᱴᱟᱨ ᱠᱚ, ᱢᱟᱱᱮ ᱚᱱᱟ ᱫᱚ ᱫᱤᱞᱞᱤ ᱨᱮᱞᱮ ᱮᱢ ᱟᱠᱟᱫᱟ᱾ ᱟᱫᱚ ᱱᱚᱰᱮ ᱱᱚᱣᱟ ᱫᱚ ᱱᱚᱰᱮ ᱞᱮ ᱚᱵᱚᱜᱚᱛᱚ ᱠᱮᱫᱟ ᱡᱮ ᱟᱞᱮ ᱫᱚ ᱱᱚᱰᱮ ᱫᱤᱞᱞᱤ ᱨᱮᱜᱮ ᱟᱞᱮᱭᱟᱜ ᱡᱟᱵᱚᱛᱤᱭᱚ ᱡᱟᱦᱟᱸ ᱠᱚ ᱮᱢ ᱛᱮᱱᱟᱜ ᱚᱱᱟᱞᱮ ᱮᱢ ᱟᱠᱟᱫᱟ᱾ ᱛᱟᱦᱚᱞᱮ ᱟᱫᱚ ᱱᱚᱰᱮ ᱫᱚ ᱱᱩᱭ ᱚᱵᱚᱜᱚᱛᱚ ᱠᱮᱫᱮᱭᱟᱞᱮ ᱡᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ᱾ ᱦᱮᱸ᱾ ᱱᱩᱭ ᱵᱤᱰᱤᱳ ᱪᱮᱫ ᱞᱟᱹᱭ ᱠᱮᱫᱟ? ᱟᱫᱚ ᱵᱤᱰᱤᱳ ᱫᱚ ᱟᱫᱚ ᱞᱟᱹᱭᱫᱟ, ᱴᱷᱤᱠ ᱜᱮᱭᱟ, ᱡᱟᱦᱟᱸᱭ ᱠᱚ ᱢᱟᱹᱡᱷᱤ ᱥᱚᱨᱠᱟᱨ ᱨᱮ ᱟᱯᱮ ᱦᱚᱲ ᱠᱟᱱᱟ ᱯᱮ, ᱡᱟᱦᱟᱸᱭ ᱠᱚ, ᱩᱱᱠᱩ ᱠᱚᱫᱚ ᱠᱤᱱᱛᱩ ᱟᱯᱮ ᱫᱚ ᱮᱥᱟᱭᱟᱨ ᱫᱚ ᱵᱟᱯᱮ ᱠᱚᱨᱟᱣ ᱠᱟᱫᱟ, ᱡᱟᱦᱟᱸᱭ ᱠᱚᱯᱮ ᱦᱚᱸᱜᱼᱚᱭ ᱯᱮ ᱠᱚᱨᱟᱣ ᱟᱠᱟᱫ ᱠᱷᱟᱱ ᱚᱱᱟ ᱟᱯᱮ ᱢᱟᱱᱮ ᱩᱭᱤᱛᱷᱰᱨᱚ ᱛᱟᱯᱮ᱾ ᱦᱮᱸ, ᱱᱚᱣᱟ ᱢᱟᱹᱡᱷᱤ ᱥᱚᱨᱠᱟᱨ ᱢᱮᱱ ᱢᱩᱞ ᱫᱚ ᱱᱚᱣᱟ ᱠᱟᱱᱟ, ᱛᱮᱦᱮᱧ ᱱᱚᱜᱼᱚᱭ ᱡᱮ ᱢᱟᱱᱮ ᱵᱷᱟᱨᱚᱛ ᱵᱚᱨᱥᱚ ᱡᱟᱦᱟᱸ ᱫᱚ ᱟᱵᱚ ᱢᱟᱱᱮ ᱥᱟᱫᱷᱤᱱ ᱟᱠᱟᱱᱟ, ᱡᱟᱦᱟᱸ ᱫᱚ 1950 26ᱥᱮ ᱡᱟᱱᱩᱣᱟᱨᱤ, ᱟᱫᱚ 51 ᱨᱮ ᱡᱟᱦᱟᱸ ᱫᱚ ᱱᱚᱜᱼᱚᱭ ᱟᱹᱫᱤᱵᱟᱹᱥᱤ ᱠᱚᱣᱟᱜ ᱡᱟᱦᱟᱸ ᱟᱹᱭᱤᱱ ᱢᱮᱱᱟᱜ ᱟᱠᱟᱫᱟ, ᱚᱱᱟ ᱞᱮᱠᱟᱛᱮ ᱨᱟᱥᱴᱨᱚ ᱥᱚᱝᱜᱷᱚ ᱞᱮᱠᱟᱛᱮ ᱡᱟᱦᱟᱸ 3937 ᱡᱟᱦᱟᱸ, ᱚᱱᱟ ᱞᱮᱠᱟᱨᱮ ᱠᱤᱱᱛᱩ ᱱᱚᱰᱮ ᱫᱚ ᱵᱟᱨ ᱥᱨᱮᱱᱤ ᱨᱮᱱ ᱦᱚᱲ ᱢᱮᱱᱟᱜ ᱠᱚᱣᱟ᱾ ᱦᱮᱸ, ᱩᱱᱨᱮ ᱡᱟᱦᱟᱸᱭ ᱵᱟᱨ ᱥᱨᱮᱱᱤ ᱨᱮᱱ ᱦᱚᱲ ᱞᱮᱠᱟᱛᱮ ᱠᱚ ᱡᱟᱦᱟᱸ ᱠᱚ ᱦᱟᱹᱴᱤᱧ ᱟᱠᱟᱫ ᱠᱚᱣᱟ, ᱡᱟᱦᱟᱸᱭ ᱫᱚ ᱱᱚᱣᱟ ᱫᱤᱥᱚᱢ ᱨᱮ ᱡᱟᱦᱟᱸ ᱠᱚ 92% ᱦᱚᱲ ᱡᱟᱦᱟᱸ ᱫᱚ ᱦᱚᱲ ᱞᱮᱠᱷᱟ ᱨᱮ ᱡᱟᱦᱟᱸ ᱠᱚ ᱧᱟᱢ ᱟᱠᱟᱫᱟ, ᱵᱷᱟᱨᱚᱛ ᱥᱟᱹᱫᱷᱤᱱ ᱞᱟᱦᱟ ᱠᱷᱚᱱᱟᱜ ᱜᱮ ᱡᱟᱦᱟᱸ ᱦᱚᱲ ᱞᱮᱠᱷᱟ ᱠᱚ ᱦᱩᱭ ᱟᱠᱟᱱᱟ, ᱟᱫᱚ ᱚᱱᱟ ᱞᱮᱠᱟᱨᱮ ᱱᱚᱰᱮ 92% ᱦᱚᱲ ᱱᱩᱠᱩ ᱫᱚ ᱵᱟᱦᱨᱮ ᱫᱤᱥᱚᱢ ᱠᱷᱚᱱ ᱩᱱᱠᱩ ᱫᱚᱠᱚ ᱦᱮᱡ ᱟᱠᱟᱱᱟ, ᱦᱮᱡ ᱵᱚᱞᱚ᱾ ᱛᱟᱦᱞᱮ ᱦᱮᱡ ᱵᱚᱞᱚ ᱠᱚ ᱡᱟᱦᱟᱸᱭ, ᱩᱱᱠᱩ ᱫᱚ ᱥᱤᱴᱤᱡᱮᱱᱥᱤᱯ ᱞᱮᱠᱟᱛᱮ ᱱᱚᱣᱟ ᱫᱤᱥᱚᱢ ᱨᱮ ᱩᱱᱠᱩ ᱫᱚᱠᱚ ᱞᱮᱠᱷᱟᱜ ᱠᱟᱱᱟ, ᱥᱮ ᱥᱤᱴᱤᱡᱮᱱᱥᱤᱯ ᱞᱮᱠᱟᱛᱮ ᱩᱱᱠᱩ ᱫᱚ ᱱᱟᱜᱚᱨᱤᱠ ᱨᱮᱭᱟᱜ ᱢᱤᱫᱴᱟᱝ ᱟᱭᱰᱮᱱᱴᱤᱴᱤ ᱩᱱᱠᱩ ᱫᱚᱠᱚ ᱮᱢᱟᱫ ᱠᱚᱣᱟ, ᱩᱱᱠᱩ ᱫᱚ ᱵᱷᱳᱴ ᱯᱨᱚᱠᱨᱤᱭᱟ᱾ ᱟᱨ ᱡᱟᱦᱟᱸᱭ ᱱᱚᱣᱟ ᱫᱤᱥᱚᱢ ᱨᱮᱫᱚ ᱥᱟᱵ ᱢᱮ ᱞᱟᱦᱟ ᱠᱷᱚᱱ ᱢᱮᱱᱟᱜ ᱠᱚᱣᱟ, ᱞᱟᱦᱟ ᱠᱷᱚᱱ ᱱᱚᱰᱮ ᱵᱚᱥᱚᱵᱟᱥ ᱠᱟᱛᱮᱫ ᱢᱮᱱᱟᱜ ᱠᱚᱣᱟ ᱱᱚᱣᱟ ᱫᱤᱥᱚᱢ ᱨᱮ, ᱱᱩᱠᱩ ᱫᱚ ᱱᱚᱣᱟ ᱫᱤᱥᱚᱢ ᱨᱮᱱ ᱢᱩᱞ ᱦᱚᱲ ᱠᱟᱱᱟ ᱠᱚ᱾ ᱟᱫᱚ ᱩᱱᱠᱩ ᱫᱚ ᱚᱱᱟ 3937 ᱨᱮᱱᱟᱜ ᱡᱟᱦᱟᱸ ᱠᱳᱰ ᱨᱮᱭᱟᱜ ᱩᱯᱨᱩᱢ ᱞᱮᱠᱟᱛᱮ 51 ᱨᱮᱭᱟᱜ ᱟᱹᱭᱤᱱ ᱫᱷᱟᱨᱟᱛᱮ ᱟᱫᱚ ᱩᱱᱠᱩ ᱫᱚ ᱢᱩᱞ ᱦᱚᱲ ᱠᱟᱱᱟ ᱠᱚ᱾ ᱩᱱᱠᱩ ᱠᱷᱮᱛᱨᱮ ᱨᱮᱫᱚ ᱠᱤᱱᱛᱩ ᱱᱚᱰᱮ ᱵᱷᱳᱴᱟ ᱵᱷᱩᱴᱤ ᱥᱮ ᱩᱱᱠᱩᱣᱟᱜ ᱫᱚ ᱱᱟᱜᱚᱨᱤᱠ ᱱᱚᱣᱟ ᱥᱟᱨᱴᱤᱯᱷᱤᱠᱮᱴ ᱨᱮᱭᱟᱜ ᱫᱚ ᱠᱳᱱᱳ ᱯᱨᱚᱭᱳᱡᱚᱱ ᱫᱚ ᱵᱟᱹᱱᱩᱜ ᱟᱠᱟᱫᱟ᱾ ᱟᱫᱚ ᱩᱱ ᱫᱟᱨᱟ ᱫᱚ ᱵᱟᱲᱟᱭ ᱵᱟᱝ ᱛᱟᱦᱮᱸ ᱠᱟᱱ ᱦᱚᱛᱮᱡ ᱛᱮ ᱟᱫᱚ ᱚᱱᱟ ᱞᱮᱠᱟᱨᱮ ᱦᱚᱭᱛᱳ ᱚᱱᱟ ᱫᱚ ᱥᱟᱵ ᱦᱩᱭ ᱞᱮᱱᱟ᱾ ᱦᱮᱸ, ᱟᱫᱚ ᱱᱚᱜᱼᱚᱭ ᱟᱵᱚ 52 ᱨᱮᱭᱟᱜ ᱟᱹᱭᱤᱱ ᱞᱮᱠᱟᱛᱮ ᱡᱟᱦᱟᱸ ᱫᱚ 1995 ᱨᱮ ᱡᱟᱦᱟᱸ ᱱᱚᱜᱼᱚᱭ ᱡᱮ ᱟᱵᱚ ᱠᱚ ᱚᱱᱟ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱦᱚᱲ ᱱᱚᱜᱼᱚᱭ ᱠᱚ ᱥᱟᱵ ᱟᱠᱟᱫ ᱵᱚᱱᱟ, ᱟᱫᱚ ᱩᱱ ᱥᱚᱢᱚᱭ ᱫᱚ ᱚᱞᱚᱜ ᱯᱟᱲᱦᱟᱣ ᱨᱮᱦᱚᱸ ᱞᱤᱪᱟᱹᱲ ᱠᱚ ᱛᱟᱦᱮᱸ ᱠᱟᱱᱟ᱾ ᱟᱫᱚ ᱱᱟᱦᱟᱜ ᱱᱤᱛᱚᱜ ᱢᱟᱱᱮ ᱥᱮᱪᱮᱫ ᱡᱩᱜᱽ ᱨᱮ ᱥᱮ ᱥᱤᱠᱷᱱᱟᱹᱛ ᱡᱩᱜᱽ ᱨᱮ ᱱᱤᱛᱚᱜ ᱵᱟᱲᱟᱭ ᱧᱟᱢ ᱮᱱᱟ ᱵᱤᱵᱷᱤᱱᱱᱚ ᱱᱚᱜᱼᱚᱭ ᱡᱮ ᱛᱚᱛᱛᱷᱚ ᱠᱚ ᱥᱚᱨᱠᱟᱨᱤ ᱫᱚᱯᱛᱚᱨ ᱨᱮ ᱥᱮ ᱟᱨ ᱱᱚᱰᱮ ᱡᱮ ᱥᱚᱝᱵᱤᱫᱷᱟᱱ ᱫᱷᱟᱨᱟ ᱞᱮᱠᱟᱛᱮ ᱡᱟᱦᱟᱸ ᱱᱚᱣᱟ ᱫᱤᱥᱚᱢ ᱪᱟᱞᱟᱜ ᱠᱟᱱᱟ, ᱚᱱᱟ ᱨᱚᱠᱚᱢ ᱨᱮ ᱵᱩᱡᱷᱟᱹᱣ ᱧᱟᱢ ᱮᱱᱟ ᱡᱮ ᱟᱞᱮ ᱛᱚ ᱥᱤᱴᱤᱡᱮᱱᱥᱤᱯ ᱨᱮᱞᱮ ᱵᱟᱝ ᱠᱟᱱᱟ᱾ ᱦᱮᱸ, ᱟᱫᱚ ᱚᱱᱟ ᱞᱮᱠᱟᱛᱮ ᱟᱞᱮ ᱫᱚ ᱱᱚᱣᱟ ᱫᱚ ᱢᱟᱱᱮ ᱫᱤᱞᱞᱤ ᱨᱮ ᱚᱯᱷᱤᱥ ᱨᱮᱜᱮ ᱟᱞᱮ ᱫᱚ ᱱᱚᱣᱟ ᱞᱮ ᱛᱮᱠ ᱠᱮᱫᱟᱞᱮ᱾ ᱪᱮᱫ ᱪᱮᱫ ᱱᱚᱰᱮ ᱯᱮ ᱯᱨᱚᱛᱛᱟᱦᱟᱨ ᱠᱮᱫᱟ? ᱟᱨ ᱱᱚᱰᱮ ᱫᱚᱞᱮ ᱯᱨᱚᱛᱛᱟᱦᱟᱨ ᱠᱮᱫᱟ, ᱟᱞᱮ ᱫᱚ SIR ᱵᱟᱞᱮ ᱠᱚᱨᱟᱣ ᱮᱫᱟ, ᱟᱞᱮ ᱫᱚ ᱱᱚᱣᱟ ᱫᱤᱥᱚᱢ ᱨᱮᱱ ᱫᱚ ᱢᱩᱞ ᱠᱟᱱᱟᱞᱮ, ᱟᱹᱫᱤᱵᱟᱹᱥᱤ ᱠᱟᱱᱟᱞᱮ, ᱟᱹᱫ ᱵᱩᱱᱤᱭᱟᱹᱫ ᱦᱚᱲ ᱠᱟᱱᱟᱞᱮ, ᱟᱞᱮ ᱫᱚ ᱵᱷᱳᱴ ᱯᱨᱚᱠᱨᱤᱭᱟ ᱨᱮᱱ ᱦᱚᱲ ᱫᱚᱞᱮ ᱵᱟᱝ ᱠᱟᱱᱟ᱾ ᱟᱫᱚ ᱛᱮᱦᱮᱧ ᱠᱷᱚᱱ ᱫᱚ ᱟᱞᱮ ᱫᱚ ᱠᱤᱱᱛᱩ ᱵᱷᱳᱴ ᱴᱳᱴ ᱫᱚ ᱵᱟᱞᱮ ᱮᱢᱟ᱾ ᱟᱪᱪᱷᱟ, ᱡᱟᱦᱟᱸ ᱟᱫᱷᱟᱨ ᱠᱟᱨᱰ, ᱵᱷᱳᱴᱟᱨ ᱠᱟᱨᱰ ᱱᱚᱰᱮ ᱥᱟᱨᱴᱤᱯᱷᱤᱠᱮᱴ ᱮᱢ? ᱦᱮᱸ, ᱟᱫᱚ ᱚᱱᱟ ᱫᱚ ᱮᱢ ᱦᱩᱭ ᱠᱟᱱᱟ, ᱦᱟᱸᱰᱮ ᱫᱤᱞᱞᱤ ᱨᱮ ᱚᱯᱷᱤᱥ ᱨᱮ ᱮᱢ ᱦᱩᱭ ᱠᱟᱱᱟ᱾ ᱟᱪᱪᱷᱟ, ᱡᱟᱦᱟᱸ ᱱᱚᱣᱟ ᱦᱟᱥᱟ ᱡᱟᱭᱜᱟ ᱨᱮᱱᱟᱜ ᱡᱟᱦᱟᱸ ᱠᱟᱜᱚᱡᱽ ᱯᱚᱛᱨᱚ ᱥᱮ ᱤᱥᱠᱩᱞ ᱠᱚᱨᱮᱱᱟᱜ ᱡᱟᱦᱟᱸᱭ ᱜᱤᱫᱽᱨᱟᱹ ᱠᱚᱠᱚ ᱡᱟᱦᱟᱸᱭ ᱠᱚᱠᱚ ᱯᱟᱲᱦᱟᱜᱼᱟ, ᱩᱱᱟᱹᱜ ᱠᱷᱮᱛᱨᱮ ᱨᱮ ᱪᱮᱫ ᱯᱮ ᱪᱤᱠᱟᱹᱭᱟ? ᱦᱮᱸ, ᱟᱫᱚ ᱤᱥᱠᱩᱞ ᱠᱚᱞᱮᱡᱽ ᱠᱚᱨᱮ ᱡᱟᱦᱟᱸ ᱜᱤᱫᱽᱨᱟᱹ ᱠᱚ ᱯᱟᱲᱦᱟᱜᱼᱟ, ᱟᱫᱚ ᱟᱞᱮ ᱱᱚᱜᱼᱚᱭ ᱡᱟᱦᱟᱸ ᱫᱚ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱞᱮᱠᱟᱛᱮ ᱡᱟᱦᱟᱸ ᱠᱟᱨᱰ ᱢᱮᱱᱟᱜ ᱛᱟᱞᱮᱭᱟ, ᱱᱚᱣᱟ, ᱚᱱᱟ ᱞᱮᱠᱟ ᱛᱮᱜᱮ ᱟᱫᱚ ᱟᱞᱮᱭᱟᱜ ᱱᱚᱰᱮ ᱫᱚ ᱟᱢ ᱢᱮᱱ ᱫᱟᱲᱮᱭᱟᱜᱼᱟᱢ, ᱱᱚᱰᱮ ᱫᱚ ᱵᱮᱝᱠ ᱮᱠᱟᱣᱩᱱᱴ, ᱜᱤᱫᱽᱨᱟᱹ ᱵᱷᱚᱨᱛᱤ, ᱢᱟᱱᱮ ᱱᱚᱰᱮ ᱢᱟᱱᱮ ᱡᱟ ᱡᱟᱵᱚᱛᱤᱭᱚ ᱠᱟᱹᱢᱤ ᱟᱞᱮᱭᱟᱜ ᱫᱚ ᱚᱱᱟ ᱢᱟᱱᱮ ᱚᱱᱛᱚᱨᱨᱟᱥᱴᱨᱤᱭᱚ ᱱᱚᱜᱼᱚ ᱱᱟ ᱡᱟᱦᱟᱸ ᱠᱟᱨᱰ ᱛᱮᱜᱮ ᱥᱟᱱᱟᱢᱟᱜ ᱦᱩᱭᱩᱜ ᱛᱟᱞᱮᱭᱟ᱾ ᱟᱫᱚ ᱱᱚᱜᱼᱚ ᱱᱟ ᱡᱟᱦᱟᱸ ᱟᱵᱚ ᱵᱷᱳᱴᱟᱨ ᱟᱫᱷᱟᱨ ᱫᱚ ᱮᱠᱢᱟᱛᱨᱚ ᱡᱟᱦᱟᱸᱭ ᱥᱤᱴᱤᱡᱮᱱᱥᱤ ᱞᱮᱠᱟ ᱨᱮ ᱢᱮᱱᱟᱜ ᱠᱚᱣᱟ ᱩᱱᱠᱩ ᱴᱷᱮᱱ ᱜᱮ, ᱩᱱᱠᱩᱣᱟᱜ ᱜᱮ ᱢᱟᱱᱮ ᱞᱟᱜᱟᱣ ᱠᱚᱣᱟ᱾ ᱟᱨ ᱡᱟᱦᱟᱸᱭ ᱫᱚ ᱢᱩᱞ ᱟᱹᱫᱤᱵᱟᱹᱥᱤ ᱠᱟᱱᱟ ᱠᱚ, ᱱᱚᱣᱟ ᱫᱤᱥᱚᱢ ᱨᱮᱱ ᱵᱩᱱᱤᱭᱟᱹᱫ ᱦᱚᱲ, ᱟᱞᱮ ᱠᱚᱣᱟᱜ ᱫᱚ ᱚᱱᱟ ᱫᱚ ᱯᱨᱚᱭᱳᱡᱚᱱ ᱫᱚ ᱵᱟᱝ ᱦᱩᱭᱩᱜᱼᱟ᱾ ᱚᱱᱟ ᱡᱟᱦᱟᱸ ᱫᱚ ᱚᱱᱛᱚᱨᱨᱟᱥᱴᱨᱤᱭᱚ ᱡᱟᱦᱟᱸ ᱠᱟᱨᱰ ᱢᱮᱱᱟᱜ ᱛᱟᱞᱮᱭᱟ, ᱚᱱᱟ ᱠᱟᱨᱰ ᱛᱮᱜᱮ ᱟᱞᱮᱭᱟᱜ ᱫᱚ ᱦᱩᱭᱩᱜᱼᱟ, ᱚᱱᱟ ᱠᱚᱨᱮᱱᱟᱜ ᱫᱚ ᱯᱨᱚᱭᱳᱡᱚᱱ ᱫᱚ ᱵᱟᱹᱱᱩᱜᱼᱟ᱾ ᱱᱤᱛ ᱡᱟᱦᱟᱸ ᱵᱟᱸᱠᱩᱲᱟ ᱨᱮᱱ ᱱᱩᱠᱩ ᱡᱟᱦᱟᱸ ᱥᱟᱱᱛᱟᱲ ᱜᱷᱟᱨᱚᱸᱡᱽ ᱨᱮᱱ ᱦᱚᱲ ᱠᱚᱝᱠᱞᱚ ᱢᱟᱹᱡᱷᱤ ᱟᱱᱛᱚᱨᱨᱟᱥᱴᱨᱤᱭᱚ ᱥᱚᱢᱟᱡᱽᱵᱟᱫᱽ ᱨᱮᱭᱟᱜ ᱠᱟᱛᱷᱟ ᱠᱚ ᱞᱟᱹᱭ ᱦᱚᱪᱚᱭᱮᱫᱟ, ᱱᱚᱣᱟ ᱟᱥᱚᱞ ᱫᱚ ᱪᱮᱫ ᱠᱟᱱᱟ, ᱱᱚᱣᱟ ᱵᱟᱵᱚᱛ ᱛᱮᱦᱚᱸ ᱟᱵᱚ ᱥᱟᱢᱮᱞᱟᱭ ᱥᱮᱫ ᱵᱚᱱ ᱵᱟᱲᱟᱭ ᱞᱮᱜᱮ᱾ ᱱᱚᱣᱟ ᱨᱮᱭᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱢᱟᱹᱡᱷᱤ ᱟᱱᱛᱚᱨᱨᱟᱥᱴᱨᱤᱭᱚ ᱥᱚᱢᱟᱡᱽᱵᱟᱫᱽ ᱟᱹᱫᱤᱵᱟᱹᱥᱤ ᱠᱤᱥᱟᱱ ᱥᱚᱭᱱᱤᱠ ᱥᱚᱝᱥᱛᱷᱟ᱾ ᱱᱚᱣᱟ ᱵᱷᱟᱨᱚᱛ ᱫᱤᱥᱚᱢ ᱨᱮᱭᱟᱜ ᱢᱤᱫᱴᱟᱝ ᱥᱚᱵ ᱠᱷᱚᱱ ᱢᱟᱨᱟᱝ ᱟᱨ ᱱᱟᱜᱟᱢᱟᱱᱟᱜ ᱟᱹᱫᱤᱵᱟᱹᱥᱤ ᱥᱚᱝᱜᱚᱴᱷᱚᱱ ᱠᱟᱱᱟ᱾ ᱟᱨ ᱚᱱᱠᱟ ᱞᱮᱠᱟᱛᱮ ᱱᱚᱣᱟ ᱥᱚᱝᱜᱚᱴᱷᱚᱱ ᱨᱮᱭᱟᱜ ᱡᱟᱦᱟᱸ ᱟᱹᱱᱟᱹᱨᱤ ᱢᱮᱱᱟᱜ ᱟᱠᱟᱫᱼᱟ, ᱚᱱᱟ ᱟᱹᱱᱟᱹᱨᱤ ᱞᱮᱠᱟᱛᱮ ᱱᱩᱠᱩᱣᱟᱜ ᱡᱟᱦᱟᱸ ᱞᱟᱹᱭ ᱠᱟᱱ ᱛᱟᱠᱚᱣᱟ ᱡᱮ ᱟᱞᱮ ᱱᱚᱣᱟ ᱵᱷᱟᱨᱚᱛ ᱫᱤᱥᱚᱢ ᱨᱮᱱ ᱢᱩᱞ ᱦᱚᱲ ᱠᱟᱱᱟᱞᱮ, ᱢᱮᱱᱫᱚ ᱢᱟᱹᱞᱤᱠ ᱞᱮᱠᱟᱱ ᱦᱚᱲ ᱠᱟᱱᱟᱞᱮ, ᱚᱱᱠᱟ ᱞᱮᱠᱟᱛᱮ ᱟᱞᱮᱭᱟᱜ ᱩᱯᱨᱩᱢ ᱮᱢ ᱞᱟᱹᱜᱤᱫ ᱛᱮ ᱱᱚᱣᱟ ᱟᱫᱷᱟᱨ ᱠᱟᱨᱰ ᱟᱨ ᱵᱷᱳᱴᱟᱨ ᱠᱟᱨᱰ ᱨᱮᱭᱟᱜ ᱞᱟᱹᱠᱛᱤ ᱵᱟᱹᱱᱩᱜᱼᱟ᱾ ᱟᱨ ᱚᱱᱟ ᱞᱟᱹᱜᱤᱫ ᱛᱮᱞᱮ ᱟᱞᱮ BDO ᱴᱷᱮᱱ ᱞᱮ ᱯᱨᱚᱛᱛᱟᱦᱟᱨ ᱠᱮᱫᱟ᱾ ᱟᱞᱮ ᱫᱚ ᱟᱫᱷᱟᱨ ᱠᱟᱨᱰ, ᱵᱷᱳᱴᱟᱨ ᱠᱟᱨᱰ ᱱᱚᱣᱟ ᱠᱟᱨᱚᱱ ᱛᱮ ᱟᱞᱮ ᱫᱚᱞᱮ ᱯᱨᱚᱛᱛᱟᱦᱟᱨ ᱠᱮᱫᱟ ᱡᱮ ᱥᱚᱢᱟᱡᱽᱵᱟᱫᱽ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱠᱤᱥᱟᱱ ᱥᱚᱭᱱᱤᱠ, ᱱᱚᱜᱼᱚ ᱱᱟ ᱠᱟᱨᱰ ᱢᱟᱫᱽᱫᱷᱚᱢ ᱛᱮᱜᱮ ᱟᱞᱮᱭᱟᱜ ᱡᱷᱚᱛᱚ ᱠᱤᱪᱷᱩ ᱠᱟᱹᱢᱤ ᱪᱟᱞᱟᱜᱼᱟ᱾ ᱜᱤᱫᱟᱹᱨ ᱵᱷᱩᱨᱛᱤ ᱠᱚ ᱞᱟᱹᱜᱤᱫ ᱛᱮᱦᱚᱸ ᱚᱱᱟ ᱜᱮ ᱪᱟᱞᱟᱜᱼᱟ᱾ ᱨᱮᱥᱚᱱ ᱢᱟᱱᱮ ᱡᱟᱵᱚᱛᱤᱭᱚ ᱚᱱᱟ ᱠᱟᱨᱰ ᱜᱮ ᱟᱞᱮᱭᱟᱜ ᱫᱚ ᱪᱟᱞᱟᱜᱼᱟ, ᱟᱫᱷᱟᱨ ᱵᱷᱳᱴᱟᱨ ᱫᱚ ᱟᱫᱚ ᱵᱟᱝ᱾ ᱠᱟᱨᱚᱱ ᱫᱚ ᱟᱞᱮ ᱫᱚ ᱱᱚᱣᱟ ᱫᱤᱥᱚᱢ ᱨᱮᱱ ᱟᱹᱫ ᱢᱩᱫᱟᱹᱫ ᱠᱟᱱᱟᱞᱮ᱾ ᱥᱤᱫᱩ ᱠᱟᱹᱱᱦᱩ ᱨᱮᱱ ᱯᱚᱯᱚᱝᱲᱟ, ᱟᱹᱞᱤᱧ ᱠᱟᱹᱴᱤᱡ ᱵᱷᱩᱞ ᱞᱤᱧ ᱞᱟᱹᱭ ᱟᱠᱟᱫᱟ, ᱯᱤᱞᱪᱩ ᱦᱟᱲᱟᱢ ᱨᱮᱱ ᱜᱟᱬᱟ ᱠᱟᱱᱟ ᱵᱚᱱ᱾ ᱛᱚ ᱯᱤᱞᱪᱩ ᱦᱟᱲᱟᱢ ᱜᱟᱬᱟ ᱠᱟᱨᱚᱱ ᱟᱵᱚ ᱫᱚ ᱥᱮᱫᱟᱭ ᱠᱷᱚᱱ ᱢᱮᱱᱟᱜ ᱵᱚᱱᱟ, ᱦᱮᱡ ᱪᱟᱞ ᱦᱚᱲ ᱫᱚᱵᱚᱱ ᱵᱟᱝ ᱠᱟᱱᱟ᱾ ᱛᱚ ᱛᱟᱦᱚᱞᱮ ᱦᱮᱡ ᱪᱟᱞ ᱦᱚᱲ ᱠᱚᱣᱟᱜ ᱠᱟᱱᱟ ᱡᱟᱦᱟᱸ ᱱᱟᱜᱚᱨᱤᱠ ᱵᱮᱵᱚᱥᱛᱷᱟ ᱫᱚ, ᱟᱵᱚ ᱫᱚ ᱡᱚᱱᱚᱜᱚᱱ᱾ ᱛᱟᱦᱚᱞᱮ ᱚᱱᱟ ᱞᱮᱠᱟᱛᱮ ᱱᱤᱛᱚᱜ ᱥᱚᱢᱟᱡᱽᱵᱟᱫᱽ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱱᱚᱣᱟ ᱫᱚ ᱡᱮ ᱱᱩᱠᱩ ᱱᱮᱜᱼᱮ ᱱᱤᱭᱟᱹ ᱠᱟᱨᱰ ᱛᱮᱜᱮ ᱩᱱᱠᱩᱣᱟᱜ ᱠᱟᱹᱢᱤ ᱫᱚ ᱡᱚᱛᱚ ᱜᱮ ᱪᱟᱞᱟᱜᱼᱟ᱾ ᱦᱮᱸ, ᱠᱟᱹᱢᱤᱭᱟᱭ, ᱡᱚᱛᱚ ᱜᱮᱭ ᱠᱟᱹᱢᱤᱭᱟ᱾ ᱵᱮᱝᱠ ᱮᱠᱟᱣᱩᱱᱴ, ᱦᱳᱥᱴᱮᱞ ᱠᱚᱞᱮᱡᱽ ᱨᱮ ᱜᱤᱫᱟᱹᱨ ᱵᱷᱚᱨᱛᱤ, ᱚᱱᱮ ᱟᱹᱞᱤᱧ ᱵᱟᱹᱞᱤᱧ ᱞᱟᱹᱭᱫᱟ, ᱢᱟᱱᱮ ᱟᱫᱷᱟᱨ, ᱵᱷᱳᱴᱟᱨ, ᱯᱮᱱ ᱠᱟᱨᱰ ᱡᱟᱦᱟᱸᱭ ᱠᱟᱹᱢᱤᱭᱟ, ᱢᱟᱹᱡᱷᱤ ᱥᱚᱨᱠᱟᱨᱟᱜ ᱠᱟᱨᱰ ᱦᱚᱸ ᱚᱱᱟᱜᱮᱭ ᱠᱟᱹᱢᱤᱭᱟ᱾ ᱱᱚᱣᱟ ᱥᱤᱠᱨᱤᱛᱤ ᱫᱚ ᱚᱠᱟ ᱠᱷᱚᱱᱟᱜ, ᱥᱚᱝᱵᱤᱫᱷᱟᱱ ᱠᱷᱚᱱᱟᱜ ᱜᱮ ᱦᱮᱡ ᱟᱠᱟᱱᱟ ᱥᱮ? ᱦᱮᱸ, ᱱᱚᱣᱟ ᱫᱚ ᱥᱚᱝᱵᱤᱫᱷᱟᱱ ᱠᱷᱚᱱ ᱜᱮ, ᱥᱚᱝᱵᱤᱫᱷᱟᱱ ᱨᱮᱭᱟᱜ ᱫᱷᱟᱨᱟ ᱞᱮᱠᱟ ᱛᱮᱜᱮ ᱞᱮ ᱠᱟᱹᱢᱤᱭᱮᱫᱟ᱾ ᱱᱩᱠᱩ ᱡᱟᱦᱟᱸ ᱥᱟᱱᱛᱟᱲ ᱜᱷᱟᱨᱚᱸᱡᱽ ᱨᱮᱱ ᱦᱚᱲ ᱠᱚ ᱞᱟᱹᱭ ᱦᱚᱪᱚᱭᱮᱫᱟ ᱡᱮ ᱟᱞᱮ ᱫᱚ ᱠᱟᱝᱞᱟ ᱢᱟᱹᱡᱷᱤ ᱟᱱᱛᱚᱨᱨᱟᱥᱴᱨᱤᱭᱚ ᱥᱚᱢᱟᱡᱽᱵᱟᱫᱽ ᱢᱮᱱᱫᱚ ᱢᱟᱹᱡᱷᱤ ᱥᱚᱨᱠᱟᱨ ᱦᱚᱛᱮᱡ ᱛᱮ ᱟᱞᱮ ᱱᱚᱣᱟ ᱵᱷᱟᱨᱚᱛ ᱫᱤᱥᱚᱢ ᱟᱹᱣᱨᱤ ᱯᱷᱩᱨᱜᱟᱹᱞᱚᱜ ᱢᱟᱲᱟᱝ ᱠᱷᱚᱱ ᱜᱮ ᱟᱞᱮᱭᱟᱜ ᱱᱚᱣᱟ ᱜᱚᱱᱚᱴᱷᱚᱱ ᱫᱚ ᱢᱮᱱᱟᱜ ᱟᱠᱟᱫ᱾ ᱱᱩᱠᱩᱣᱟᱜ ᱞᱟᱹᱭ ᱞᱮᱠᱟᱛᱮ ᱡᱟᱦᱟᱸ ᱵᱟᱲᱟᱭᱚᱜ ᱠᱟᱱᱟ ᱡᱮ ᱱᱚᱣᱟ ᱜᱚᱱᱚᱴᱷᱚᱱ ᱦᱚᱛᱮᱡ ᱛᱮ ᱟᱹᱫᱤᱵᱟᱹᱥᱤ ᱥᱚᱢᱟᱡᱟᱜ ᱥᱟᱢᱟᱡᱤᱠ, ᱟᱨᱛᱷᱤᱠ ᱟᱨ ᱚᱫᱷᱤᱠᱟᱨ ᱞᱟᱹᱜᱤᱫ ᱛᱮᱠᱚ ᱞᱟᱹᱲᱦᱟᱹᱭ ᱛᱟᱦᱮᱱᱟ᱾ ᱱᱚᱣᱟ ᱟᱞᱮ ᱢᱤᱫᱴᱟᱝ ᱢᱮᱥᱮᱡᱽ ᱞᱮ ᱧᱟᱢ ᱠᱮᱜᱼᱟ, ᱥᱮ ᱡᱟᱦᱟᱸ ᱱᱤᱛᱚᱜ ᱵᱷᱟᱨᱚᱛᱵᱚᱨᱥᱚ ᱨᱮᱱᱟᱜ ᱡᱟᱦᱟᱸ ᱥᱤᱪᱩᱭᱮᱥᱚᱱ ᱥᱮ ᱡᱟᱦᱟᱸ ᱵᱷᱟᱨᱚᱛᱵᱚᱨᱥᱚ ᱨᱮᱱᱟᱜ ᱥᱚᱥᱟᱥᱚᱱ ᱵᱮᱵᱚᱥᱛᱷᱟ, ᱡᱮ ᱟᱞᱮ ᱵᱷᱳᱴᱟᱨ ᱠᱟᱨᱰ ᱥᱮ ᱟᱫᱷᱟᱨ ᱠᱟᱨᱰ ᱢᱮᱱᱟᱜ ᱠᱟᱜ ᱠᱷᱟᱹᱛᱤᱨ ᱟᱞᱮ ᱫᱤᱠᱩ ᱞᱮᱠᱚ ᱞᱮᱠᱷᱟᱭᱮᱫ ᱞᱮᱭᱟ᱾ ᱱᱚᱣᱟ ᱠᱷᱟᱹᱛᱤᱨ ᱛᱮ ᱟᱞᱮ ᱱᱟᱜᱚᱨᱤᱠᱚᱛᱛᱚ ᱞᱮ ᱛᱮᱡᱽ ᱠᱟᱜᱼᱟ᱾ ᱱᱤᱛᱚᱜ ᱫᱚᱠᱚ ᱵᱟᱫᱽᱫᱷᱚ ᱟᱠᱟᱫ ᱵᱚᱱᱟ᱾ ᱟᱫᱷᱟᱨ ᱠᱟᱨᱰ, ᱵᱷᱳᱴᱟᱨ ᱠᱟᱨᱰ ᱟᱵᱚ ᱚᱯᱷᱤᱥ ᱨᱮᱠᱚ ᱦᱟᱛᱟᱣᱮᱫ ᱛᱟᱵᱚᱱ ᱫᱚ, ᱚᱱᱟ ᱫᱚ ᱱᱤᱭᱟᱹ ᱠᱟᱨᱚᱱ ᱛᱮᱠᱚ ᱵᱟᱫᱽᱫᱷᱚ ᱟᱠᱟᱫ ᱵᱚᱱᱟ, ᱡᱟᱦᱟᱸ ᱫᱚ ᱟᱠᱚᱣᱟᱜ ᱥᱚᱥᱟᱥᱚᱱ ᱛᱮᱵᱚᱱ ᱪᱟᱞᱟᱜ ᱠᱟᱱᱟ᱾ ᱪᱮᱫ ᱞᱮᱠᱟ? ᱡᱮ ᱟᱡ ᱵᱷᱳᱴ ᱮ ᱮᱢᱟᱭ ᱠᱟᱱᱟ, ᱟᱡ ᱞᱮᱠᱟᱭ ᱥᱳᱥᱚᱱᱮᱫ ᱢᱮᱭᱟ᱾ ᱠᱤᱱᱛᱩ ᱟᱵᱚ ᱥᱮᱵᱟ ᱧᱩᱛᱩᱢ ᱛᱮ ᱦᱮᱡ ᱠᱟᱛᱮ ᱟᱵᱚ ᱠᱤᱱᱛᱩ ᱵᱚᱱ ᱥᱳᱥᱚᱱ ᱦᱚᱪᱚᱜ ᱠᱟᱱᱟ᱾ ᱪᱮᱫᱟᱜ ᱥᱮ ᱚᱲᱟᱜ ᱨᱮᱱᱟᱜ ᱴᱮᱠᱥ ᱮᱢᱚᱜ ᱦᱩᱭᱩᱜ ᱠᱟᱱ ᱛᱟᱵᱚᱱᱟ, ᱦᱟᱥᱟ ᱡᱟᱭᱜᱟ ᱨᱮᱱᱟᱜ ᱠᱷᱟᱡᱽᱱᱟ ᱮᱢᱚᱜ ᱦᱩᱭᱩᱜ ᱠᱟᱱ ᱛᱟᱵᱚᱱᱟ, ᱠᱟᱨᱮᱱᱴ ᱨᱮᱱᱟᱜ ᱵᱤᱞ ᱮᱢ ᱦᱩᱭᱩᱜ ᱠᱟᱱ ᱛᱟᱵᱚᱱᱟ, ᱨᱳᱰ ᱨᱮ ᱥᱟᱫᱷᱤᱱ ᱵᱷᱟᱨᱚᱛ ᱨᱮ ᱟᱵᱚ ᱥᱚᱪᱚᱨ ᱟᱪᱚᱨ ᱞᱟᱹᱜᱤᱫ ᱟᱵᱚ ᱥᱟᱫᱷᱤᱱ ᱵᱟᱵᱚᱱ ᱧᱟᱢ ᱟᱠᱟᱫᱼᱟ᱾ ᱚᱱᱟ ᱠᱷᱟᱹᱛᱤᱨ ᱛᱮ ᱟᱞᱮ ᱱᱚᱣᱟ ᱠᱷᱚᱱ ᱫᱚᱞᱮ ᱥᱟᱦᱟᱜ ᱠᱟᱱᱟ᱾ ᱥᱚᱨᱠᱟᱨ ᱨᱮᱭᱟᱜ ᱥᱚᱥᱟᱥᱚᱱ ᱵᱮᱵᱚᱥᱛᱷᱟ ᱠᱷᱚᱱ ᱫᱚ ᱟᱞᱮ ᱫᱚ ᱥᱟᱦᱟ ᱞᱟᱹᱜᱤᱫ ᱞᱮ ᱛᱟᱦᱮᱱᱟ᱾ ᱚᱥᱩᱵᱤᱫᱷᱟ ᱫᱚ ᱟᱹᱰᱤ ᱟᱭᱢᱟ ᱦᱚᱲᱟᱜ ᱜᱮ ᱦᱩᱭᱩᱜᱼᱟ, ᱟᱨ ᱥᱩᱵᱤᱫᱷᱟ ᱫᱚ ᱟᱹᱰᱤ ᱟᱭᱢᱟ ᱦᱚᱲᱟᱜ ᱜᱮ ᱥᱩᱵᱤᱫᱷᱟ ᱦᱩᱭᱩᱜᱼᱟ᱾ ᱢᱤᱫᱴᱟᱝ ᱠᱟᱛᱷᱟ, ᱡᱚᱠᱷᱚᱱ ᱟᱵᱚᱨᱮᱱ ᱵᱷᱟᱨᱚᱛᱵᱚᱨᱥᱚ ᱨᱮ ᱟᱵᱚ ᱡᱷᱟᱲᱠᱷᱚᱸᱰ ᱟᱱᱫᱳᱞᱚᱱ ᱛᱟᱦᱮᱸ ᱠᱟᱱ ᱫᱚ, ᱡᱷᱟᱲᱠᱷᱚᱸᱰ ᱟᱱᱫᱳᱞᱚᱱ ᱥᱚᱢᱚᱭ ᱨᱮ ᱩᱱᱨᱮ ᱪᱮᱫ ᱮᱡᱮᱱᱰᱟ ᱛᱟᱦᱮᱸ ᱠᱟᱱᱟ? ᱛᱟᱦᱮᱸ ᱠᱟᱱᱟ ᱡᱷᱟᱲᱠᱷᱚᱸᱰ ᱨᱟᱡᱽᱡᱚ ᱪᱟᱭ, ᱡᱮ ᱡᱷᱟᱲᱠᱷᱚᱸᱰ ᱨᱟᱡᱽᱡᱚ ᱟᱞᱮ ᱮᱢ ᱠᱟᱛᱮ ᱞᱮ ᱦᱩᱭᱩᱜ ᱛᱟᱞᱮᱭᱟ ᱛᱟᱯᱮᱭᱟ, ᱱᱚᱣᱟ ᱠᱟᱛᱷᱟ ᱢᱮᱱ ᱦᱩᱭᱩᱜ ᱠᱟᱱ ᱛᱟᱭᱟ᱾ ᱩᱱ ᱨᱮᱦᱚᱸ ᱠᱚ ᱞᱟᱹᱭ ᱞᱮᱜᱼᱟ, ᱟᱵᱚᱨᱮᱱ ᱟᱹᱫᱤᱵᱟᱹᱥᱤ ᱦᱚᱲ ᱜᱮᱠᱚ ᱞᱟᱹᱭ ᱞᱮᱠᱟᱜᱼᱟ ᱡᱮ ᱱᱚᱣᱟ ᱨᱟᱡᱽᱡᱚ ᱫᱚ ᱠᱤᱱᱛᱩ ᱵᱟᱝᱵᱚᱱ ᱧᱟᱢ ᱫᱟᱲᱮᱭᱟᱜᱼᱟ᱾ ᱪᱤᱠᱟᱹᱛᱮ ᱦᱩᱭᱩᱜᱼᱟ? ᱪᱮᱫ ᱦᱩᱭᱩᱜᱼᱟ? ᱨᱟᱡᱽᱡᱚ ᱪᱤᱠᱟᱹᱛᱮ ᱵᱚᱱ ᱧᱟᱢᱟ? ᱛᱚ ᱨᱟᱡᱽᱡᱚ ᱵᱚᱱ ᱧᱟᱢ ᱟᱠᱟᱫᱼᱟ ᱛᱚ, ᱥᱟᱹᱨᱤ ᱩᱛᱟᱹᱨ ᱠᱟᱛᱷᱟ, ᱟᱫᱚ ᱵᱚᱱ ᱧᱟᱢ ᱟᱠᱟᱫ᱾ ᱛᱚ ᱧᱮᱞ ᱢᱮ, ᱡᱚᱠᱷᱚᱱ ᱥᱟᱱᱛᱟᱞᱤ ᱞᱟᱹᱜᱤᱫ ᱛᱮ, ᱯᱟᱹᱨᱥᱤ ᱞᱟᱹᱜᱤᱫ ᱛᱮ ᱡᱚᱠᱷᱚᱱ ᱵᱚᱱ ᱟᱱᱫᱳᱲ ᱞᱮᱜᱼᱟ, ᱚᱞᱪᱤᱠᱤ ᱞᱤᱯᱤ ᱛᱮ ᱚᱥᱴᱚᱢ ᱛᱚᱯᱚᱥᱤᱞᱤ ᱨᱮ ᱟᱵᱚ ᱥᱮᱞᱮᱫᱚᱜ ᱢᱟ, ᱚᱱᱟ ᱨᱮᱦᱚᱸ ᱠᱚ ᱵᱤᱨᱳᱫ ᱟᱠᱟᱫ ᱛᱟᱵᱚᱱᱟ᱾ ᱥᱟᱢᱟᱝ ᱨᱮ ᱟᱵᱚᱨᱮᱱ ᱡᱟᱦᱟᱸᱭ ᱮᱢᱮᱞᱮ, ᱮᱢᱯᱤ ᱠᱚ, ᱱᱩᱠᱩ ᱦᱚᱸᱠᱚ ᱵᱤᱨᱳᱫ ᱟᱠᱟᱫᱼᱟ᱾ ᱯᱮᱯᱟᱨ ᱵᱚᱱ ᱧᱮᱞ ᱟᱠᱟᱫᱼᱟ, ᱚᱠᱚᱭ ᱠᱚᱠᱚ ᱵᱤᱨᱳᱫ ᱟᱠᱟᱫᱼᱟ, ᱚᱱᱟ ᱠᱤᱱᱛᱩ ᱴᱷᱟᱢ ᱴᱷᱟᱢ ᱟᱞᱮ ᱠᱚᱴᱷᱮᱱ ᱫᱚ ᱢᱮᱱᱟᱜ ᱟᱠᱟᱫᱼᱟ᱾ ᱚᱱᱟ ᱞᱮᱠᱟ ᱵᱤᱨᱳᱫ ᱦᱚᱲ ᱫᱚ ᱵᱤᱨᱳᱫ ᱜᱮᱭᱟᱭ, ᱠᱤᱱᱛᱩ ᱧᱟᱢ ᱦᱚᱲ ᱫᱚᱵᱚᱱ ᱧᱟᱢ ᱜᱮᱭᱟ᱾ ᱡᱮ ᱱᱚᱱ ᱡᱩᱰᱤᱥᱤᱭᱟᱞ ᱵᱷᱟᱨᱚᱛᱵᱚᱨᱥᱚ ᱫᱚ ᱢᱤᱫᱴᱟᱝ ᱱᱚᱱ ᱡᱩᱰᱤᱥᱤᱭᱟᱞ ᱢᱤᱫᱴᱟᱝ ᱨᱟᱡᱽᱡᱚ ᱠᱟᱱᱟ᱾ ᱛᱚ ᱱᱚᱱ ᱡᱩᱰᱤᱥᱤᱭᱟᱞ ᱡᱟᱭᱜᱟ ᱨᱮ ᱯᱷᱤᱯᱛᱷ ᱥᱤᱰᱩᱞ ᱵᱟᱝ ᱦᱩᱭᱩᱜᱼᱟ ᱪᱮᱫᱟᱜ? ᱢᱟᱹᱡᱷᱤᱭᱟᱜ ᱥᱚᱥᱟᱥᱚᱱ ᱵᱮᱵᱚᱥᱛᱷᱟ ᱵᱟᱝ ᱪᱟᱞᱟᱜᱼᱟ ᱪᱮᱫᱟᱜ? ᱱᱚᱣᱟ ᱢᱟ ᱢᱟᱨᱟᱝ ᱩᱛᱟᱹᱨ ᱠᱩᱠᱞᱤ ᱠᱟᱱᱟ᱾ ᱡᱮ ᱱᱚᱱ ᱡᱩᱰᱤᱥᱤᱭᱟᱞ ᱡᱟᱭᱜᱟ ᱫᱚ ᱱᱚᱣᱟ ᱠᱟᱱᱟ ᱡᱮ ᱱᱚᱰᱮ ᱠᱤᱱᱛᱩ ᱵᱷᱟᱨᱚᱛᱵᱚᱨᱥᱚ ᱨᱮ ᱢᱩᱞ ᱵᱟᱥᱤ ᱜᱮ ᱢᱟᱹᱞᱤᱠ ᱠᱟᱱᱟ ᱠᱚ᱾ ᱢᱩᱞ ᱵᱟᱥᱤ ᱡᱟᱦᱟᱸ ᱞᱮᱠᱟᱛᱮ ᱛᱟᱦᱮᱱ ᱵᱩᱡᱷᱟᱹᱣ ᱠᱚᱫᱚ, ᱡᱟᱦᱟᱸ ᱟᱫᱷᱟᱨ ᱛᱮ ᱵᱟᱧᱪᱟᱣ ᱵᱩᱡᱷᱟᱹᱣ ᱠᱚᱫᱚ, ᱚᱱᱟ ᱟᱫᱷᱟᱨ ᱛᱮ ᱵᱟᱧᱪᱟᱣ ᱨᱮᱱᱟᱜ ᱚᱫᱷᱤᱠᱟᱨ ᱢᱮᱱᱟᱜ ᱟᱠᱟᱫ ᱛᱟᱠᱚᱣᱟ᱾ ᱱᱚᱣᱟ ᱞᱮ ᱧᱮᱞ ᱧᱟᱢ ᱟᱠᱟᱫ ᱛᱮ ᱟᱞᱮ ᱜᱚᱵᱷᱢᱮᱱᱴᱟᱜ ᱡᱟᱦᱟᱸ ᱯᱨᱚᱥᱟᱥᱚᱱᱟᱜ ᱥᱟᱥᱚᱱ ᱨᱮᱱᱟᱜ ᱠᱟᱬ ᱠᱟᱱ ᱛᱟᱭ ᱫᱚ, ᱚᱱᱟ ᱠᱟᱬ ᱫᱚᱞᱮ ᱨᱤᱡᱟᱭᱤᱱ ᱟᱠᱟᱫ ᱛᱟᱭᱟ, ᱟᱞᱮ ᱫᱚ ᱠᱟᱬ ᱞᱮ ᱦᱟᱢᱮᱴ ᱟᱠᱟᱫᱼᱟ᱾ ᱱᱚᱣᱟ ᱡᱟᱦᱟᱸ ᱢᱟᱹᱡᱷᱤ ᱥᱚᱨᱠᱟᱨ ᱨᱮᱭᱟᱜ ᱠᱟᱛᱷᱟ ᱱᱩᱠᱩ ᱥᱟᱱᱛᱟᱲ ᱜᱷᱟᱨᱚᱸᱡᱽ ᱨᱮᱱ ᱦᱚᱲ ᱡᱟᱦᱟᱸ ᱠᱚ ᱞᱟᱹᱭ ᱦᱚᱪᱚᱭᱮᱫᱟ, ᱱᱚᱣᱟ ᱵᱟᱵᱚᱛ ᱛᱮᱦᱚᱸ ᱥᱟᱢᱤᱞᱟᱭ ᱥᱮᱫ ᱵᱚᱱ ᱵᱟᱲᱟᱭ ᱞᱮᱜᱮ᱾ ᱢᱟᱹᱡᱷᱤ ᱥᱚᱨᱠᱟᱨ ᱫᱤᱥᱚᱢ ᱯᱷᱩᱨᱜᱟᱹᱞᱚᱜ ᱢᱟᱲᱟᱝ ᱠᱷᱚᱱ ᱜᱮ ᱟᱝᱨᱮᱡᱽ ᱵᱤᱨᱩᱫᱷ ᱛᱮ ᱞᱟᱹᱲᱦᱟᱹᱭᱚᱜ ᱠᱟᱱ ᱛᱟᱦᱮᱱᱟᱠᱚ ᱟᱨ ᱟᱝᱨᱮᱡᱽ ᱵᱤᱨᱩᱫᱷ ᱛᱮ ᱢᱤᱫᱴᱟᱝ ᱯᱮᱨᱟᱞᱮᱞ ᱜᱚᱵᱷᱚᱨᱱᱢᱮᱱᱴ ᱦᱚᱸᱠᱚ ᱵᱮᱱᱟᱣ ᱞᱮᱫᱼᱟ᱾ ᱟᱨ ᱩᱱ ᱚᱠᱛᱚ ᱨᱮᱜᱮ ᱱᱩᱠᱩ ᱠᱚ ᱴᱷᱟᱹᱣᱠᱟᱹ ᱞᱮᱫᱼᱟ ᱡᱮ ᱵᱟᱝ, ᱟᱵᱚᱣᱟᱜ ᱨᱩᱠᱷᱤᱭᱟᱹ, ᱟᱵᱚᱣᱟᱜ ᱵᱤᱪᱟᱹᱨ ᱱᱤᱡᱮ ᱛᱮᱜᱮ ᱵᱚᱱ ᱠᱚᱨᱟᱣᱟ᱾ ᱱᱚᱣᱟ ᱜᱚᱱᱚᱴᱷᱚᱱ ᱨᱮᱭᱟᱜ ᱡᱩᱫᱤ ᱢᱟᱨᱮ ᱪᱤᱛᱟᱹᱨ ᱵᱚᱱ ᱧᱮᱞ ᱞᱮᱠᱷᱟᱱ, ᱱᱚᱣᱟ ᱢᱤᱫᱴᱟᱝ ᱟᱹᱰᱤ ᱩᱱ ᱚᱠᱛᱚ ᱨᱮᱭᱟᱜ ᱢᱟᱨᱟᱝ ᱥᱚᱝᱜᱚᱴᱷᱚᱱ ᱛᱟᱦᱮᱸ ᱠᱟᱱᱟ, ᱡᱟᱦᱟᱸ ᱨᱮ ᱥᱚᱭᱱᱤᱠ ᱞᱮᱠᱟ ᱱᱩᱠᱩ ᱦᱚᱨᱚᱜ ᱮᱫ ᱠᱟᱱ ᱛᱟᱦᱮᱱᱟᱠᱚ ᱠᱷᱟᱠᱤ ᱵᱚᱨᱫᱤ᱾ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱵᱤᱞᱞᱟ, ᱵᱮᱞᱴ ᱦᱚᱸᱠᱚ ᱦᱚᱨᱚᱜ ᱮᱫ ᱠᱟᱱ ᱛᱟᱦᱮᱱᱟ, ᱢᱮᱱᱠᱷᱟᱱ ᱥᱟᱶᱨᱮ ᱦᱟᱛᱤᱭᱟᱨ ᱫᱚ ᱵᱟᱝ ᱠᱚ ᱫᱚᱦᱚᱭᱮᱫ ᱠᱟᱱ ᱛᱟᱦᱮᱱᱟ᱾ ᱥᱟᱶ ᱥᱟᱶᱛᱮ ᱱᱟᱜᱟᱢ ᱨᱮᱭᱟᱜ ᱯᱩᱛᱷᱤ ᱨᱮ ᱧᱮᱞ ᱞᱮᱠᱷᱟᱱ, ᱢᱚᱦᱟᱛᱢᱟ ᱜᱟᱱᱫᱷᱤ ᱟᱨ ᱥᱩᱵᱷᱟᱥ ᱪᱚᱱᱫᱨᱚ ᱵᱳᱥ ᱞᱮᱠᱟᱱ ᱢᱟᱨᱟᱝ ᱟᱹᱜᱩᱣᱟᱹᱱ ᱦᱚᱸ ᱱᱚᱣᱟ ᱥᱚᱝᱜᱚᱴᱷᱚᱱ ᱧᱮᱞ ᱠᱟᱛᱮ ᱠᱚ ᱦᱟᱦᱟᱲᱟ ᱞᱮᱱᱟ᱾ ᱟᱨ ᱱᱚᱣᱟ ᱥᱚᱝᱜᱚᱴᱷᱚᱱ ᱨᱮᱭᱟᱜ ᱱᱤᱛ ᱡᱟᱦᱟᱸ ᱯᱚᱨᱤᱥᱛᱷᱤᱛᱤ ᱧᱮᱞ ᱞᱮᱠᱷᱟᱱ, ᱱᱚᱣᱟ ᱥᱚᱝᱜᱚᱴᱷᱚᱱ ᱨᱮᱭᱟᱜ ᱦᱮᱰᱠᱩᱣᱟᱴᱟᱨ ᱫᱚ ᱦᱩᱭᱩᱜ ᱠᱟᱱᱟ ᱢᱚᱫᱷᱭᱚ ᱯᱨᱚᱫᱮᱥ, ᱪᱷᱚᱛᱛᱤᱥᱜᱚᱲ, ᱢᱚᱦᱟᱨᱟᱥᱴᱨᱚ ᱟᱨ ᱳᱰᱤᱥᱟ ᱞᱮᱠᱟᱱ ᱯᱚᱱᱚᱛ ᱠᱚᱨᱮ᱾ ᱚᱱᱠᱟ ᱞᱮᱠᱟ ᱛᱮᱜᱮ ᱯᱟᱞᱮ ᱠᱷᱟᱱ ᱱᱩᱠᱩ ᱥᱟᱱᱛᱟᱲ ᱜᱷᱟᱨᱚᱸᱡᱽ ᱨᱮᱱ ᱦᱚᱲ ᱱᱚᱣᱟ ᱵᱷᱳᱴᱟᱨ ᱠᱟᱨᱰ ᱟᱨ ᱟᱫᱷᱟᱨ ᱠᱟᱨᱰ ᱠᱚ ᱡᱚᱢᱟᱭᱮᱫᱟ ᱟᱨ SIR form ᱯᱮᱨᱮᱡ ᱞᱟᱹᱜᱤᱫ ᱛᱮ ᱨᱮᱵᱮᱱ ᱵᱟᱹᱱᱩᱜ ᱠᱟᱜ ᱠᱚᱣᱟ᱾ ᱛᱚ ᱟᱞᱮ ᱫᱚ ᱱᱚᱣᱟ ᱠᱷᱟᱹᱛᱤᱨ ᱛᱮᱞᱮ ᱯᱨᱚᱛᱟᱦᱟᱨ ᱠᱮᱫᱟ᱾ ᱛᱮᱦᱮᱧ ᱵᱷᱳᱴ ᱦᱩᱭ ᱟᱠᱟᱱᱟ ᱢᱚᱴᱟᱢᱩᱴᱤ 78 ᱵᱚᱪᱷᱚᱨ ᱯᱟᱨᱚᱢᱮᱱᱟ᱾ ᱛᱚ ᱱᱤᱛᱚᱜ ᱟᱞᱮ ᱞᱮ ᱵᱩᱡᱽ ᱧᱟᱢ ᱠᱮᱫᱟ ᱱᱚᱣᱟ ᱵᱷᱟᱨᱚᱛ ᱫᱤᱥᱚᱢ ᱨᱮᱫᱚ ᱵᱟᱨᱭᱟ ᱥᱚᱨᱠᱟᱨ ᱠᱤᱱ ᱪᱟᱞᱟᱜ ᱠᱟᱱᱟ, ᱢᱤᱫᱴᱟᱝ ᱫᱚ ᱱᱟᱜᱚᱨᱤᱠ ᱥᱚᱨᱠᱟᱨ ᱟᱨ ᱢᱤᱫᱴᱟᱝ ᱫᱚ ᱢᱟᱹᱡᱷᱤ ᱥᱚᱨᱠᱟᱨ᱾ ᱟᱫᱚ ᱟᱞᱮ ᱥᱟᱱᱛᱟᱲ ᱦᱚᱲ ᱫᱚ ᱜᱚᱛᱟᱱᱩᱜᱚᱛᱚ ᱯᱚᱨᱚᱢᱯᱚᱨᱟᱜᱚᱛᱚ ᱦᱚᱲ ᱠᱟᱱ ᱛᱮᱞᱮ ᱱᱤᱛᱚᱝ ᱫᱚ ᱢᱟᱹᱡᱷᱤ ᱥᱚᱨᱠᱟᱨ ᱨᱮ ᱦᱤᱡᱩᱜ ᱛᱮᱞᱮ ᱵᱟᱫᱽᱫᱷᱚᱜ ᱠᱟᱱᱟ᱾ ᱢᱟᱱᱮ ᱵᱩᱡᱽ ᱧᱟᱢ ᱠᱮᱫᱟᱞᱮ ᱟᱞᱮ ᱫᱚ ᱱᱟᱜᱚᱨᱤᱠ ᱥᱚᱨᱠᱟᱨ ᱨᱮᱱ ᱦᱚᱲ ᱫᱚ ᱵᱟᱝ ᱠᱟᱱᱟᱞᱮ, ᱚᱱᱟ ᱦᱚᱛᱮᱡ ᱛᱮ ᱟᱞᱮ ᱫᱚ ᱢᱟᱹᱡᱷᱤ ᱥᱚᱨᱠᱟᱨ ᱨᱮᱞᱮ ᱦᱤᱡᱩᱜ ᱠᱟᱱᱟ᱾ ᱟᱞᱮ ᱫᱚ ᱡᱟᱦᱟᱸ ᱢᱟᱹᱡᱷᱤ ᱠᱟᱨᱰ ᱞᱮ ᱧᱟᱢᱮᱫ ᱫᱚ, ᱟᱞᱮ ᱫᱚ ᱚᱱᱟ ᱢᱤᱫᱴᱟᱝ ᱠᱟᱨᱰ ᱛᱮᱜᱮ᱾ ᱢᱟᱹᱡᱷᱤ ᱠᱟᱨᱰ ᱫᱚ ᱚᱠᱚᱭ ᱮᱢᱟ ᱯᱮ? ᱟᱨ ᱱᱩᱭ ᱫᱚ ᱢᱟᱹᱡᱷᱤ ᱥᱚᱨᱠᱟᱨ ᱮ ᱮᱢᱟᱞᱮ ᱠᱟᱱᱟ᱾ ᱢᱟᱹᱡᱷᱤ ᱥᱚᱨᱠᱟᱨ ᱫᱚ ᱚᱠᱟᱨᱮ? ᱢᱟᱹᱡᱷᱤ ᱥᱚᱨᱠᱟᱨ ᱫᱚ ᱵᱷᱟᱨᱚᱛ ᱫᱤᱥᱚᱢ ᱨᱮᱱ ᱠᱟᱱ ᱜᱮᱭᱟᱭ᱾ ᱫᱤᱞᱞᱤ ᱨᱮ ᱦᱮᱰ ᱚᱯᱷᱤᱥ, ᱮᱨᱯᱚᱨᱮ ᱟᱨ ᱢᱤᱫᱴᱟᱝ ᱚᱯᱷᱤᱥ ᱢᱮᱱᱟᱜᱼᱟ ᱤᱭᱟᱹᱨᱮ, ᱪᱷᱚᱛᱨᱤᱥᱜᱚᱲ ᱨᱮ᱾ ᱟᱞᱮᱭᱟᱜ ᱯᱷᱚᱨᱚᱢ ᱠᱚᱫᱚ ᱡᱚᱛᱚ ᱪᱷᱚᱛᱨᱤᱥᱜᱚᱲ ᱪᱟᱞᱟᱜ ᱠᱟᱱᱟ, ᱟᱨ ᱚᱸᱰᱮ ᱤᱥᱩᱜ ᱠᱟᱱᱟ ᱠᱟᱨᱰ ᱫᱚ, ᱚᱸᱰᱮ ᱠᱷᱚᱱ ᱟᱞᱮ ᱦᱮᱡ ᱟᱞᱮ ᱠᱟᱱᱟ᱾ ᱡᱚᱛᱚ ᱦᱚᱲ ᱜᱮ, ᱡᱟᱦᱟᱸ ᱛᱤᱱᱟᱹᱜ ᱦᱚᱲ ᱯᱷᱚᱨᱚᱢ ᱞᱮ ᱯᱷᱤᱞᱟᱯ ᱮᱫᱟ, ᱡᱚᱛᱚ ᱦᱚᱲ ᱢᱤᱫᱴᱟᱝ ᱢᱤᱫᱴᱟᱝ ᱠᱟᱨᱰ ᱞᱮ ᱧᱟᱢᱮᱫᱼᱟ᱾ ᱟᱫᱚ ᱚᱱᱟᱛᱮ ᱟᱞᱮ ᱫᱚ ᱚᱱᱟ ᱟᱫᱷᱟᱨ, ᱵᱷᱳᱴᱟᱨ, ᱚᱱᱟ ᱯᱮᱱ ᱞᱟᱹᱭ ᱢᱮ, ᱨᱮᱥᱚᱱ, ᱡᱚᱛᱚ ᱞᱮ ᱛᱟᱠ ᱜᱤᱰᱤ ᱠᱟᱜ ᱠᱟᱱᱟ᱾ ᱵᱤᱥᱮᱥ ᱠᱟᱭᱛᱮ ᱡᱟᱦᱟᱸ ᱦᱟᱥᱟ ᱡᱟᱭᱜᱟ ᱨᱮᱱᱟᱜ ᱡᱟᱦᱟᱸ ᱨᱮᱠᱚᱨᱰ ᱠᱚ ᱛᱟᱦᱮᱸ, ᱚᱱᱟ ᱠᱚ ᱪᱮᱫ ᱯᱮ ᱛᱮᱜ ᱤᱭᱟᱹᱭᱮᱫᱟ? ᱵᱟᱝ, ᱚᱱᱟ ᱫᱚ ᱪᱮᱫᱟᱜ ᱞᱮ ᱛᱮᱜᱟ? ᱚᱱᱟ ᱢᱤᱛᱚ ᱟᱞᱮ ᱢᱟ ᱱᱚᱣᱟ ᱵᱷᱟᱨᱚᱛ ᱫᱤᱥᱚᱢ ᱨᱮᱱ ᱱᱤᱛᱚᱜ ᱫᱚ ᱢᱟᱹᱞᱤᱠ ᱠᱟᱱᱟᱞᱮ᱾ ᱵᱷᱟᱨᱚᱛ ᱫᱤᱥᱚᱢ ᱨᱮ᱾ ᱚᱱᱟ ᱠᱚ ᱥᱚᱨᱠᱟᱨᱮ ᱮᱢ ᱠᱟᱫᱟ᱾ ᱪᱮᱫ ᱥᱚᱨᱠᱟᱨ? ᱥᱚᱨᱠᱟᱨ ᱯᱟᱦᱴᱟ ᱠᱷᱚᱱᱟᱜ ᱜᱮ ᱨᱮᱠᱚᱨᱰ ᱠᱚ ᱫᱚᱦᱚ ᱠᱟᱱᱟ᱾ ᱦᱮᱸ, ᱥᱚᱨᱠᱟᱨ ᱠᱷᱚᱱᱟᱜ ᱨᱮᱠᱚᱨᱰ ᱟᱠᱟᱱ ᱨᱮᱦᱚᱸ, ᱠᱤᱱᱛᱩ ᱟᱞᱮ ᱫᱚ ᱢᱟᱱᱮ ᱱᱚᱣᱟ ᱫᱤᱥᱚᱢ ᱨᱮᱱ ᱫᱚ ᱢᱟᱹᱞᱤᱠ ᱠᱟᱱᱟᱞᱮ, ᱢᱟᱹᱞᱤᱠ ᱠᱟᱱᱟᱞᱮ᱾ ᱟᱫᱚ ᱢᱟᱹᱞᱤᱠ ᱞᱮᱠᱟᱛᱮ ᱱᱚᱣᱟ ᱦᱟᱥᱟ ᱡᱟᱭᱜᱟ ᱫᱚ ᱟᱞᱮᱭᱟᱜ, ᱚᱱᱟ ᱦᱚᱛᱮᱡ ᱛᱮ ᱨᱮᱠᱚᱨᱰ ᱠᱟᱜ ᱞᱮᱭᱟ᱾ ᱡᱮᱢᱚᱱ ᱱᱚᱣᱟ ᱢᱟᱹᱡᱷᱤ ᱥᱚᱨᱠᱟᱨ ᱦᱚᱸ 3937, ᱱᱚᱣᱟ ᱫᱚ ᱱᱚᱣᱟ ᱨᱮᱠᱚᱨᱰ ᱵᱷᱩᱠᱛᱚ ᱜᱮᱛᱚ, ᱚᱱᱟ ᱫᱚ ᱢᱤᱫᱴᱟᱝ ᱤᱭᱟᱹ ᱠᱟᱱᱟ, ᱪᱮᱫ ᱤᱧ ᱢᱮᱱᱟ, ᱵᱟᱭᱞᱚ ᱞᱮᱠᱟ, ᱵᱟᱭᱞᱚ ᱞᱮᱠᱟᱱ ᱡᱤᱱᱤᱥ᱾ 3937 ᱥᱟᱨᱪ ᱞᱮᱠᱷᱟᱱ ᱜᱮ ᱡᱚᱛᱚ ᱦᱚᱲ ᱠᱚ ᱵᱩᱡᱽ ᱫᱟᱲᱮᱭᱟᱜᱼᱟ ᱡᱮ ᱱᱚᱣᱟ ᱪᱮᱫ ᱡᱤᱱᱤᱥ ᱠᱟᱱᱟ᱾ ᱱᱚᱣᱟ ᱡᱟᱦᱟᱸ ᱟᱹᱫᱤᱵᱟᱹᱥᱤ ᱜᱷᱟᱨᱚᱸᱡᱽ ᱨᱮᱱ ᱦᱚᱲ ᱠᱚᱣᱟᱜ ᱡᱟᱦᱟᱸ ᱞᱮᱠᱟ ᱞᱟᱹᱭ ᱠᱟᱱ ᱛᱟᱠᱚᱣᱟ ᱡᱮ ᱱᱚᱣᱟ ᱜᱚᱱᱚᱴᱷᱚᱱ ᱡᱟᱦᱟᱸ ᱟᱠᱚᱣᱟᱜ ᱢᱮᱱᱟᱜ ᱛᱟᱠᱚᱣᱟ, ᱱᱚᱣᱟ ᱟᱹᱰᱤ ᱢᱟᱨᱮ ᱜᱚᱱᱚᱴᱷᱚᱱ ᱠᱟᱱ ᱛᱟᱠᱚᱣᱟ ᱟᱨ 1910 ᱠᱷᱚᱱ ᱱᱚᱣᱟ ᱞᱮᱛᱟᱲ ᱜᱮ ᱢᱮᱱᱟᱜ ᱟᱠᱟᱫ᱾ ᱥᱟᱶ ᱥᱟᱶᱛᱮ ᱱᱚᱣᱟ ᱨᱮᱭᱟᱜ ᱱᱟᱜᱟᱢ ᱧᱮᱞ ᱞᱮᱠᱷᱟᱱ 1951 ᱨᱮ ᱱᱚᱣᱟ ᱜᱚᱱᱚᱴᱷᱚᱱ ᱱᱚᱣᱟ ᱵᱷᱟᱨᱚᱛ ᱫᱤᱥᱚᱢ ᱨᱮ ᱯᱩᱨᱟᱹᱯᱩᱨᱤ ᱢᱟᱱᱚᱛ ᱮ ᱧᱟᱢ ᱠᱟᱫ ᱛᱟᱦᱮᱱᱟᱭ᱾ ᱟᱨ ᱱᱚᱣᱟ ᱜᱚᱱᱚᱴᱷᱚᱱ ᱚᱠᱚᱭ ᱵᱮᱱᱟᱣ ᱠᱟᱫ ᱛᱟᱦᱮᱱᱟᱭ, ᱱᱚᱣᱟ ᱨᱮᱭᱟᱜ ᱱᱟᱜᱟᱢ ᱦᱚᱸ ᱡᱩᱫᱤ ᱧᱮᱞ ᱞᱮᱠᱷᱟᱱ, ᱵᱚᱸᱜᱟ ᱛᱟᱞᱟ ᱟᱠᱟᱱ ᱦᱤᱨᱟ ᱥᱤᱝ ᱫᱮᱵ, ᱡᱟᱦᱟᱸ ᱫᱚ ᱫᱤᱥᱚᱢ ᱨᱮᱱ ᱦᱚᱲ ᱩᱱᱤ ᱫᱚ ᱠᱟᱝᱞᱟ ᱢᱟᱹᱡᱷᱤ ᱢᱮᱱᱛᱮ ᱠᱚ ᱢᱮᱛᱟᱭ ᱠᱟᱱ ᱛᱟᱦᱮᱱᱟ, ᱩᱱᱤᱭᱟᱜ ᱡᱟᱱᱟᱢ ᱫᱚ ᱪᱷᱚᱛᱤᱥᱜᱚᱲ ᱨᱮᱭᱟᱜ ᱵᱟᱫᱚᱞ ᱦᱚᱱᱚᱛ ᱨᱮᱭᱟᱜ ᱜᱚᱸᱰ ᱜᱷᱟᱨᱚᱸᱡᱽ ᱨᱮ ᱡᱟᱱᱟᱢ ᱟᱠᱟᱱ ᱛᱟᱦᱮᱱᱟᱭ᱾ ᱠᱟᱝᱞᱟ ᱢᱟᱹᱡᱷᱤ ᱫᱚ 1984 ᱨᱮ ᱵᱚᱸᱜᱟ ᱛᱟᱞᱟ ᱟᱠᱟᱱᱟᱭ ᱟᱨ ᱵᱚᱸᱜᱟ ᱛᱟᱞᱟᱭᱮᱱ ᱛᱟᱭᱚᱢ ᱟᱡᱤ ᱮᱨᱟ ᱨᱟᱡᱽᱢᱟᱛᱟ ᱯᱷᱩᱞᱣᱟ ᱫᱮᱵᱤ ᱠᱟᱝᱜᱮ ᱱᱚᱣᱟ ᱜᱚᱱᱚᱴᱷᱚᱱ ᱪᱟᱪᱞᱟᱣ ᱞᱟᱹᱜᱤᱫ ᱛᱮ ᱫᱟᱭᱵᱷᱟᱨ ᱮ ᱜᱚᱜ ᱟᱠᱟᱫᱟᱭ᱾ ᱟᱨ ᱚᱱᱠᱟ ᱞᱮᱠᱟ ᱛᱮᱜᱮ ᱯᱟᱞᱮ ᱠᱷᱟᱱ ᱱᱩᱠᱩ ᱡᱟᱦᱟᱸ ᱵᱟᱸᱠᱩᱲᱟ ᱨᱮᱱ ᱥᱟᱱᱛᱟᱲ ᱜᱷᱟᱨᱚᱸᱡᱽ ᱨᱮᱱ ᱦᱚᱲ ᱢᱮᱱᱟᱜ ᱟᱠᱟᱫ ᱠᱚᱣᱟ, ᱯᱨᱚᱛᱤᱵᱟᱫᱮᱫ ᱠᱟᱱᱟ ᱱᱚᱣᱟ SIR ᱨᱮᱭᱟᱜ ᱟᱨ SIR form ᱵᱟᱝ ᱯᱮᱨᱮᱡ ᱨᱮᱭᱟᱜ ᱠᱟᱛᱷᱟ ᱠᱚ ᱞᱟᱹᱭ ᱦᱚᱪᱚᱭᱮᱫᱟ᱾ ᱢᱮᱱᱠᱷᱟᱱ ᱚᱱᱟ ᱴᱚᱴᱷᱟ ᱨᱮᱱ ᱡᱟᱦᱟᱸᱭ ᱯᱨᱚᱥᱟᱥᱚᱱ ᱢᱮᱱᱟᱜ ᱟᱠᱟᱫ ᱠᱚᱣᱟ, ᱩᱱᱠᱩ ᱫᱚ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱡᱮ ᱱᱩᱠᱩ ᱥᱟᱱᱛᱟᱲ ᱜᱷᱟᱨᱚᱸᱡᱽ ᱨᱮᱱ ᱦᱚᱲ ᱚᱠᱚᱭᱟᱜ ᱠᱟᱛᱷᱟ ᱛᱮᱠᱚ ᱪᱟᱞᱟᱜ ᱠᱟᱱᱟ ᱥᱮ ᱪᱮᱫ, ᱟᱨ ᱱᱚᱣᱟ SIR form ᱪᱮᱫᱟᱜ ᱵᱟᱝ ᱠᱚ ᱯᱮᱨᱮᱡ ᱮᱫᱟ, ᱯᱮᱨᱮᱡ ᱦᱚᱪᱚ ᱞᱟᱹᱠᱛᱤ ᱠᱟᱱᱟ, ᱱᱚᱣᱟ ᱠᱩᱨᱩᱢᱩᱴᱩ ᱨᱮᱜᱮ ᱢᱮᱱᱟᱜ ᱟᱠᱟᱫ ᱠᱚᱣᱟ ᱵᱟᱸᱠᱩᱲᱟ ᱨᱮᱱ ᱯᱨᱚᱥᱟᱥᱚᱱ᱾ ᱵᱟᱸᱠᱩᱲᱟ ᱨᱮᱭᱟᱜ ᱨᱟᱱᱤᱵᱟᱸᱫᱷ ᱠᱷᱚᱱᱟᱜ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ TV᱾